ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚᱜᱮ ᱤᱧ ᱥᱮᱫ ᱠᱷᱚᱱ ᱥᱟᱹᱜᱩᱱ ᱫᱟᱨᱟᱢᱮᱫ ᱯᱮᱭᱟᱹᱧ᱾ ᱛᱮᱦᱮᱧᱟᱜ ᱥᱟᱛᱟᱢ ᱫᱚ ᱥᱟᱱᱛᱷᱟᱞᱤ ᱵᱷᱟᱥᱟ ᱟᱨ ᱚᱞᱪᱤᱠᱤ ᱵᱟᱵᱚᱫ ᱜᱮ ᱢᱮᱱᱟᱜᱼᱟ᱾ ᱥᱳᱥᱟᱞ ᱢᱤᱰᱤᱭᱟ ᱨᱮᱵᱚᱱ ᱧᱮᱞᱮᱫ ᱠᱟᱱ ᱜᱮᱭᱟ, ᱚᱞᱪᱤᱠᱤ ᱞᱟᱹᱭ ᱠᱟᱛᱮ ᱠᱚᱱᱴᱨᱳᱵᱷᱟᱨᱥᱤ ᱧᱮᱞᱚᱜ ᱠᱟᱱᱟ᱾ ᱥᱟᱱᱛᱷᱟᱞ ᱯᱟᱨᱜᱟᱱᱟ ᱨᱮᱱ ᱠᱤᱪᱷᱩᱜᱟᱱ ᱥᱚᱢᱟᱡᱽ ᱵᱤᱨᱳᱫᱷᱤ ᱦᱚᱲ ᱟᱵᱚᱣᱟᱜ ᱚᱞᱪᱤᱠᱤ ᱞᱤᱯᱤ ᱠᱚ ᱦᱤᱨᱠᱷᱟᱹᱣᱟᱜ ᱠᱟᱱᱟ᱾ ᱱᱩᱠᱩ ᱥᱚᱢᱟᱡᱽ ᱵᱤᱨᱳᱫᱷᱤ ᱦᱚᱲ ᱫᱚ ᱟᱵᱚᱣᱟᱜ ᱥᱟᱱᱛᱷᱟᱞ ᱥᱚᱢᱟᱡᱽ ᱵᱟᱝᱠᱚ ᱧᱮᱞ ᱥᱟᱦᱟᱣ ᱮᱫᱟ᱾ ᱱᱩᱠᱩ ᱥᱟᱶᱛᱟ ᱜᱟᱸᱰᱟᱨ ᱥᱮ ᱥᱚᱢᱟᱡᱽ ᱵᱤᱨᱳᱫᱷᱤ ᱦᱚᱲ ᱫᱚ ᱟᱵᱚᱣᱟᱜ ᱚᱞᱪᱤᱠᱤ ᱞᱟᱹᱭ ᱠᱟᱛᱮ ᱟᱭᱢᱟ ᱞᱮᱠᱟ ᱠᱟᱛᱷᱟ ᱠᱚ ᱨᱚᱲ ᱮᱫᱟ᱾ ᱚᱞᱪᱤᱠᱤ ᱟᱱᱥᱟᱭᱮᱱᱴᱤᱯᱷᱤᱠ ᱠᱚ ᱢᱮᱛᱟᱣᱟᱜ ᱠᱟᱱᱟ, ᱵᱩᱜᱽᱲᱤ ᱞᱤᱯᱤ ᱠᱚ ᱢᱮᱛᱟᱣᱟᱜ ᱠᱟᱱᱟ᱾ ᱱᱩᱠᱩ ᱫᱩᱥᱢᱟᱱ, ᱱᱩᱠᱩ ᱤᱝᱨᱮᱡᱽ ᱨᱮᱱ ᱫᱷᱟᱲᱟ ᱫᱚ ᱟᱵᱚᱣᱟᱜ ᱥᱟᱱᱛᱷᱟᱞ ᱥᱚᱢᱟᱡᱽ ᱨᱟᱹᱯᱩᱫ ᱨᱮᱠᱚ ᱞᱟᱜᱟᱣ ᱟᱠᱟᱱᱟ᱾ ᱟᱵᱚ ᱥᱟᱱᱛᱷᱟᱞ ᱥᱟᱱᱛᱷᱟᱞ ᱵᱤᱪ ᱨᱮᱠᱚ ᱡᱷᱚᱜᱽᱲᱟ ᱛᱟᱯᱟᱢ ᱨᱮᱭᱟᱜ ᱥᱟᱡᱤᱥ ᱠᱚ ᱨᱟᱪᱟᱣ ᱟᱠᱟᱫᱟ᱾ ᱟᱨ ᱱᱩᱠᱩ ᱚᱞᱪᱤᱠᱤ ᱵᱤᱨᱳᱫᱷᱤ ᱥᱚᱢᱟᱡᱽ ᱜᱟᱸᱰᱟᱨ ᱫᱚ ᱟᱵᱚᱣᱟᱜ ᱥᱟᱱᱛᱷᱟᱞᱤ ᱵᱷᱟᱥᱟ ᱦᱚᱸᱠᱚ ᱵᱤᱨᱳᱫᱷᱮᱫ ᱠᱟᱱ ᱜᱮᱭᱟ᱾ ᱫᱮᱣᱱᱟᱜᱽᱨᱤ ᱞᱤᱯᱤ ᱨᱮᱭᱟᱜ ᱟᱲ ᱨᱮ ᱱᱩᱠᱩ ᱨᱳᱢᱟᱱ ᱞᱤᱯᱤ ᱯᱨᱚᱢᱳᱴ ᱨᱮᱭᱟᱜ ᱱᱩᱠᱩᱣᱟᱜ ᱤᱨᱟᱫᱟ ᱢᱮᱱᱟᱜᱼᱟ᱾ ᱱᱚᱣᱟ ᱫᱚ ᱡᱚᱛᱚ ᱦᱚᱲ ᱵᱚᱱ ᱵᱩᱡᱽ ᱧᱟᱢᱮᱫ ᱠᱟᱱ ᱜᱮᱭᱟ᱾ ᱱᱩᱠᱩ ᱟᱵᱚ ᱥᱟᱶᱛᱟ ᱨᱮᱱ ᱜᱟᱸᱰᱟᱨ ᱫᱚ ᱟᱠᱚᱣᱟᱜ ᱢᱚᱱᱮ ᱨᱮᱫᱚ ᱨᱳᱢᱟᱱ ᱞᱤᱯᱤ ᱥᱟᱯᱳᱨᱴ ᱨᱮᱭᱟᱜ ᱢᱮᱱᱟᱜ ᱛᱟᱠᱚᱣᱟ᱾ ᱟᱨ ᱨᱳᱢᱟᱱ ᱞᱤᱯᱤ ᱠᱚ ᱠᱩᱥᱤᱭᱟᱜ ᱠᱟᱱᱟ᱾ ᱫᱮᱣᱱᱟᱜᱽᱨᱤ ᱫᱚ ᱢᱟᱛᱨ ᱮᱠ ᱵᱟᱦᱟᱱᱟ ᱠᱟᱱ ᱛᱟᱠᱚᱣᱟ᱾ ᱱᱩᱠᱩ ᱥᱟᱶᱛᱟ ᱜᱟᱸᱰᱟᱨ ᱟᱵᱚ ᱥᱚᱢᱟᱡᱽ ᱵᱤᱪ ᱨᱮ, ᱟᱵᱚ ᱥᱟᱱᱛᱷᱟᱞ ᱥᱚᱢᱟᱡᱽ ᱵᱤᱪ ᱨᱮ ᱮᱯᱮᱨ ᱦᱮᱸᱰᱮᱡ ᱠᱚ ᱯᱟᱭᱫᱟᱭᱮᱫᱟ, ᱟᱵᱚ ᱥᱟᱱᱛᱷᱟᱞ ᱥᱟᱱᱛᱷᱟᱞ ᱠᱚ ᱦᱟᱹᱴᱤᱧᱮᱫ ᱵᱚᱱᱟ᱾ ᱡᱮᱞᱮᱠᱟ ᱟᱝᱨᱮᱡᱽ ᱱᱚᱣᱟ ᱵᱷᱟᱨᱚᱛ ᱫᱤᱥᱚᱢ ᱨᱮ ᱯᱷᱩᱴ ᱰᱟᱞᱳ ᱟᱨ ᱥᱟᱥᱚᱱ ᱠᱟᱨᱳ ᱱᱤᱛᱤ ᱠᱮ ᱛᱟᱦᱟᱛ ᱵᱷᱟᱨᱚᱛ ᱫᱤᱥᱚᱢ ᱨᱮᱠᱚ ᱨᱟᱡᱽ ᱞᱮᱫᱟ, ᱚᱱᱠᱟ ᱜᱮ ᱱᱩᱠᱩ ᱥᱟᱶᱛᱟ ᱫᱩᱥᱢᱟᱱ, ᱥᱟᱱᱛᱷᱟᱞ ᱥᱚᱢᱟᱡᱽ ᱨᱮᱱ ᱫᱩᱥᱢᱟᱱ, ᱡᱟᱦᱟᱸᱭ ᱫᱚ ᱥᱟᱱᱛᱷᱟᱞ ᱯᱟᱨᱜᱟᱱᱟ ᱨᱮᱭᱟᱜ ᱫᱩᱢᱠᱟ ᱡᱤᱞᱟᱹ ᱨᱮ ᱢᱮᱱᱟᱜ ᱠᱚᱣᱟ ᱠᱤᱪᱷᱩ ᱜᱟᱱ ᱦᱚᱲ, ᱡᱟᱦᱟᱸᱭ ᱫᱚ ᱟᱵᱚᱣᱟᱜ ᱚᱞ ᱪᱤᱠᱤ ᱠᱚ ᱵᱤᱨᱳᱫᱷᱮᱫ ᱠᱟᱱ, ᱱᱩᱠᱩ ᱫᱩᱥᱢᱟᱱ ᱜᱮ ᱟᱵᱚ ᱥᱟᱱᱛᱷᱟᱞ ᱵᱤᱪ ᱨᱮ ᱡᱷᱚᱜᱽᱲᱟ ᱛᱟᱯᱟᱢ ᱠᱚ ᱯᱟᱭᱫᱟᱭᱮᱫᱟ᱾ ᱟᱵᱚᱣᱟᱜ ᱥᱟᱱᱛᱷᱟᱞᱤ ᱵᱷᱟᱥᱟ ᱨᱮᱭᱟᱜ ᱞᱤᱯᱤ ᱚᱞ ᱪᱤᱠᱤ ᱟᱱᱥᱟᱭᱮᱱᱴᱤᱯᱷᱤᱠ ᱠᱚ ᱢᱮᱛᱟᱣᱟᱜ ᱠᱟᱱᱟ, ᱵᱩᱜᱽᱲᱤ ᱞᱤᱯᱤ ᱠᱚ ᱢᱮᱛᱟᱣᱟᱜ ᱠᱟᱱᱟ᱾ ᱟᱨ ᱥᱟᱱᱟᱢ ᱠᱷᱚᱡ ᱵᱩᱜᱽᱲᱤ ᱫᱚ ᱟᱠᱚ ᱠᱟᱱᱟ ᱠᱚ, ᱡᱟᱦᱟᱸᱭ ᱫᱚ ᱥᱟᱱᱛᱷᱟᱞ ᱥᱚᱢᱟᱡᱽ ᱨᱮᱭᱟᱜ ᱟᱹᱨᱤᱪᱟᱹᱞᱤ ᱵᱟᱭ ᱢᱟᱱᱟᱣ ᱵᱟᱛᱟᱣ ᱮᱫᱟ, ᱥᱟᱱᱛᱷᱟᱞ ᱥᱚᱢᱟᱡᱽ ᱮ ᱦᱤᱨᱠᱷᱟᱹᱣᱟᱜ ᱠᱟᱱᱟ᱾ ᱟᱨ ᱩᱞᱴᱤ ᱪᱳᱨ ᱠᱚᱛᱣᱟᱞ ᱠᱚ ᱰᱟᱸᱴᱮ, ᱟᱵᱚ ᱜᱮᱠᱚ ᱢᱮᱛᱟ ᱵᱚᱱ ᱠᱟᱱᱟ ᱵᱩᱜᱽᱲᱤ᱾ ᱟᱫᱚ ᱱᱩᱠᱩ ᱫᱩᱥᱢᱟᱱ ᱫᱚ, ᱱᱩᱠᱩ ᱟᱝᱨᱮᱡᱽ ᱨᱮᱱ ᱟᱣᱞᱟᱫ ᱫᱚ ᱥᱟᱵᱟᱠ ᱥᱤᱠᱷᱟᱹᱣ ᱠᱚ ᱨᱮᱭᱟᱜ ᱚᱠᱛᱮ ᱦᱮᱡ ᱟᱠᱟᱱᱟ᱾ ᱟᱨ ᱱᱩᱠᱩ ᱥᱟᱵᱟᱠ ᱥᱤᱠᱷᱟᱹᱣ ᱠᱚᱫᱚ ᱟᱹᱰᱤ ᱡᱟᱹᱨᱩᱲ ᱜᱮᱭᱟ᱾ ᱱᱩᱠᱩ ᱟᱵᱚ ᱥᱟᱱᱛᱷᱟᱞ ᱥᱚᱢᱟᱡᱽ ᱠᱚ ᱦᱟᱹᱴᱤᱧᱮᱫ ᱛᱟᱵᱚᱱᱟ᱾ ᱳᱰᱤᱥᱟ, ᱵᱟᱝᱜᱟᱞ, ᱟᱥᱟᱢ ᱢᱮᱱ ᱠᱟᱛᱮ ᱟᱵᱚ ᱥᱟᱱᱛᱷᱟᱞ ᱠᱚ ᱦᱟᱹᱴᱤᱧᱮᱫ ᱵᱚᱱᱟ᱾ ᱱᱩᱠᱩ ᱫᱚ ᱟᱝᱨᱮᱡᱟᱜ ᱱᱤᱛᱤ ᱠᱚ ᱟᱯᱱᱟᱣ ᱟᱠᱟᱫᱼᱟ᱾ ᱱᱩᱠᱩ ᱫᱚ ᱟᱭᱥᱮ ᱢᱟ ᱟᱝᱨᱮᱡᱽ ᱨᱮᱱ ᱫᱷᱟᱲᱟ ᱠᱟᱱ ᱜᱮᱠᱚ, ᱟᱝᱨᱮᱡᱽ ᱤᱛᱟᱹ ᱠᱟᱱ ᱜᱮᱠᱚ, ᱡᱟᱦᱟᱸᱭ ᱥᱟᱱᱛᱷᱟᱞ ᱯᱟᱨᱜᱟᱱᱟ ᱨᱮᱠᱚ ᱥᱟᱨᱮᱡ ᱟᱠᱟᱱ ᱱᱩᱠᱩ ᱟᱝᱨᱮᱡᱽ ᱤᱛᱟᱹ ᱜᱮ ᱟᱵᱚᱣᱟᱜ ᱥᱟᱱᱛᱷᱟᱞ ᱥᱚᱢᱟᱡᱽ ᱨᱟᱹᱯᱩᱫ ᱨᱮᱠᱚ ᱞᱟᱜᱟᱣ ᱟᱠᱟᱱᱟ᱾ ᱟᱨ ᱱᱩᱠᱩ ᱟᱝᱨᱮᱡᱽ ᱤᱛᱟᱹ ᱟᱵᱚᱣᱟᱜ ᱥᱟᱱᱛᱷᱟᱞᱤ ᱨᱮᱭᱟᱜ ᱞᱤᱯᱤ ᱠᱚ ᱦᱤᱨᱠᱷᱟᱹᱣᱟᱜ ᱠᱟᱱᱟ᱾ ᱱᱩᱠᱩ ᱟᱝᱨᱮᱡᱽ ᱤᱛᱟᱹ ᱜᱮ ᱟᱵᱚᱣᱟᱜ ᱟᱹᱨᱤᱪᱟᱹᱞᱤ ᱠᱚ ᱦᱤᱨᱠᱷᱟᱹᱣᱟᱜ ᱠᱟᱱᱟ, ᱟᱵᱚᱣᱟᱜ ᱵᱷᱟᱥᱟ ᱠᱚ ᱦᱤᱨᱠᱷᱟᱹᱣᱟᱜ ᱠᱟᱱᱟ᱾ ᱚᱱᱟᱛᱮ ᱱᱩᱠᱩ ᱟᱝᱨᱮᱡᱽ ᱤᱛᱟᱹ ᱫᱚ ᱮᱠᱟᱞ ᱛᱮ ᱥᱟᱵᱟᱠ ᱮᱢᱟᱣᱟᱠᱚ ᱫᱚ ᱵᱚᱦᱩᱛ ᱡᱟᱹᱨᱩᱨᱤ ᱜᱮᱭᱟ᱾ ᱟᱵᱚ ᱠᱚ ᱨᱚᱲ ᱢᱟᱸᱜᱟ ᱞᱮᱫ ᱵᱚᱱᱟ, ᱵᱩᱜᱲᱤ ᱠᱚ ᱢᱮᱛᱟ ᱵᱚᱱ ᱠᱟᱱᱟ᱾ ᱟᱫᱚ ᱚᱠᱚᱭ ᱠᱟᱱᱟᱭ ᱵᱩᱜᱲᱤ, ᱱᱚᱣᱟ ᱫᱚ ᱫᱤᱥᱚᱢ ᱦᱚᱲ ᱠᱚ ᱵᱟᱰᱟᱭ ᱜᱮᱭᱟ᱾ ᱟᱠᱚ ᱠᱟᱱᱟ ᱠᱚ ᱵᱩᱜᱲᱤ, ᱟᱨ ᱟᱵᱚ ᱩᱞᱴᱟᱹ ᱛᱮ ᱵᱩᱜᱲᱤ ᱠᱚ ᱢᱮᱛᱟ ᱵᱚᱱ ᱠᱟᱱᱟ᱾ ᱡᱟᱦᱟᱸᱭ ᱥᱟᱱᱛᱷᱟᱞ ᱥᱚᱢᱟᱡᱽ ᱥᱟᱞᱟᱜ ᱠᱳᱭ ᱞᱮᱱᱟ ᱫᱮᱱᱟ ᱜᱮ ᱵᱟᱹᱱᱩᱜ ᱛᱟᱭᱟ, ᱥᱟᱱᱛᱷᱟᱞ ᱥᱚᱢᱟᱡᱽ ᱨᱮᱭᱟᱜ ᱟᱹᱨᱤᱪᱟᱹᱞᱤ ᱵᱟᱭ ᱠᱩᱥᱤᱭᱟᱜᱼᱟ, ᱟᱨ ᱩᱞᱴᱟᱹ ᱛᱮ ᱟᱵᱚ ᱥᱟᱸᱜᱮ ᱥᱟᱱᱛᱷᱟᱞ ᱵᱩᱜᱲᱤ ᱠᱚ ᱢᱮᱛᱟ ᱵᱚᱱ ᱠᱟᱱᱟ, ᱡᱟᱦᱟᱸᱭ ᱫᱚ ᱚᱞᱪᱤᱠᱤ ᱵᱚᱱ ᱥᱟᱯᱳᱨᱴᱮᱫ ᱠᱟᱱ᱾ ᱚᱱᱟᱛᱮ ᱱᱩᱠᱩ ᱫᱩᱥᱢᱟᱱ ᱫᱚ ᱥᱟᱵᱟᱠ ᱵᱚᱱ ᱥᱤᱠᱷᱟᱹᱣ ᱠᱚᱣᱟ᱾ ᱟᱵᱚ ᱠᱚ ᱵᱷᱮᱜᱟᱨᱮᱫ ᱵᱚᱱᱟ ᱥᱟᱱᱛᱷᱟᱞ ᱥᱟᱱᱛᱷᱟᱞ ᱵᱤᱪ ᱨᱮ, ᱟᱵᱚ ᱥᱟᱱᱛᱷᱟᱞ ᱠᱚ ᱵᱷᱮᱜᱟᱨᱮᱫ ᱵᱚᱱᱟ᱾ ᱩᱲᱤᱥᱥᱟ ᱨᱮᱱ ᱥᱟᱱᱛᱷᱟᱞ, ᱡᱷᱟᱲᱠᱷᱚᱸᱰ ᱨᱮᱱ ᱥᱟᱱᱛᱷᱟᱞ, ᱵᱤᱦᱟᱨ ᱨᱮᱱ ᱥᱟᱱᱛᱷᱟᱞ, ᱟᱥᱟᱢ ᱨᱮᱱ ᱥᱟᱱᱛᱷᱟᱞ, ᱟᱨ ᱡᱟᱦᱟᱸ ᱠᱚᱨᱮ ᱜᱮ ᱟᱵᱚ ᱥᱟᱱᱛᱷᱟᱞ ᱵᱚᱭᱦᱟ ᱢᱮᱱᱟᱜ ᱠᱚ, ᱱᱩᱠᱩ ᱠᱚ ᱦᱟᱹᱴᱤᱧᱮᱫ ᱵᱚᱱᱟ᱾ ᱟᱵᱚᱣᱟᱜ ᱡᱩᱢᱤᱫ ᱫᱟᱲᱮ ᱨᱟᱹᱯᱩᱫ ᱨᱮᱠᱚ ᱞᱟᱜᱟᱣ ᱟᱠᱟᱱᱟ᱾ ᱟᱠᱚ ᱫᱚ ᱟᱹᱰᱤ ᱢᱟᱨᱟᱝ ᱜᱮᱭᱟᱱᱤ ᱠᱚ ᱞᱮᱠᱷᱟᱜ ᱠᱟᱱᱟ᱾ ᱚᱱᱟᱛᱮ ᱱᱩᱠᱩ ᱡᱟᱵ ᱛᱟᱠ ᱟᱵᱚ ᱥᱟᱵᱟᱠ ᱵᱟᱵᱚᱱ ᱥᱤᱠᱷᱟᱹᱣ ᱠᱚᱣᱟ, ᱛᱟᱵ ᱛᱟᱠ ᱫᱚ ᱱᱩᱠᱩ ᱫᱚ ᱵᱟᱵᱚᱱ ᱟᱹᱭᱠᱟᱹᱣ ᱠᱚᱣᱟ᱾ ᱚᱱᱟ ᱤᱭᱟᱹᱛᱮ ᱵᱷᱟᱨᱚᱛ ᱫᱤᱥᱚᱢ ᱨᱮᱱ ᱥᱟᱱᱛᱷᱟᱞ ᱵᱚᱭᱦᱟ ᱢᱤᱥᱨᱟ ᱠᱚ, ᱫᱮᱵᱚᱱ ᱡᱩᱢᱤᱫᱚᱜᱼᱟ᱾ ᱟᱨ ᱡᱷᱟᱲᱠᱷᱚᱸᱰ ᱫᱚ ᱟᱵᱚ ᱟᱹᱫᱤᱵᱟᱹᱥᱤᱭᱟᱜ ᱜᱟᱲ ᱠᱟᱱ ᱞᱮᱠᱟᱛᱮ ᱡᱷᱟᱲᱠᱷᱚᱸᱰ ᱨᱮ ᱥᱟᱱᱛᱷᱟᱞᱤ ᱨᱟᱡᱽ ᱯᱟᱹᱨᱥᱤ ᱦᱚᱸᱵᱚᱱ ᱞᱟᱹᱜᱩ ᱦᱚᱪᱚᱭᱟ ᱟᱨ ᱚᱞ ᱪᱤᱠᱤ ᱦᱚᱸ ᱱᱚᱰᱮ ᱵᱚᱱ ᱞᱟᱹᱜᱩ ᱦᱚᱪᱚᱭᱟ ᱟᱨ ᱵᱚᱱ ᱞᱟᱹᱜᱩᱭ ᱜᱮᱭᱟ᱾ ᱱᱩᱠᱩ ᱫᱩᱥᱢᱟᱹᱱ ᱟᱵᱚ ᱥᱟᱱᱛᱷᱟᱞ ᱥᱟᱱᱛᱷᱟᱞ ᱠᱚ ᱦᱟᱹᱴᱤᱧᱮᱫ ᱵᱚᱱᱟ᱾ ᱱᱩᱠᱩ ᱫᱩᱥᱢᱟᱹᱱ ᱟᱵᱚᱣᱟᱜ ᱨᱤᱞᱟᱹᱢᱟᱞᱟ ᱥᱟᱱᱛᱷᱟᱞ ᱥᱚᱢᱟᱡᱽ ᱠᱚ ᱨᱟᱹᱯᱩᱫ ᱮᱫᱟ᱾ ᱚᱱᱟ ᱤᱭᱟᱹᱛᱮ ᱟᱵᱚᱣᱟᱜ ᱥᱟᱱᱛᱷᱟᱞ ᱥᱚᱢᱟᱡᱽ ᱠᱚ ᱴᱟᱨᱜᱮᱴ ᱟᱠᱟᱫᱼᱟ᱾ ᱤᱝᱨᱮᱡᱽ ᱨᱮᱱ ᱤᱛᱟᱹ ᱠᱟᱱᱟ ᱠᱚ᱾ ᱤᱝᱨᱮᱡᱽ ᱚᱠᱟ ᱞᱮᱠᱟ ᱵᱷᱟᱨᱚᱛ ᱫᱤᱥᱚᱢ ᱨᱮ ᱯᱷᱩᱴ ᱰᱟᱞᱟᱣ ᱠᱟᱛᱮ ᱱᱚᱰᱮ ᱠᱚ ᱨᱟᱡᱽ ᱞᱮᱫᱟ, ᱚᱱᱠᱟ ᱜᱮ ᱱᱩᱠᱩ ᱦᱚᱸ ᱥᱟᱱᱛᱷᱟᱞ ᱯᱟᱨᱜᱟᱱᱟ ᱨᱮ ᱨᱟᱡᱽ ᱠᱚ ᱢᱮᱱ ᱡᱚᱝ ᱠᱟᱱᱟ᱾ ᱥᱟᱱᱛᱷᱟᱞ ᱯᱟᱨᱜᱟᱱᱟ ᱨᱮᱱ 99% ᱦᱚᱲ ᱚᱞᱪᱤᱠᱤ ᱠᱚ ᱠᱩᱥᱤᱭᱟᱜ ᱠᱟᱱᱟ, ᱟᱨ ᱱᱩᱠᱩ ᱥᱚᱢᱟᱡᱽ ᱜᱟᱸᱰᱟᱨ ᱟᱵᱚᱣᱟᱜ ᱚᱞᱪᱤᱠᱤ ᱠᱚ ᱵᱤᱨᱳᱫᱷ ᱮᱫᱟ᱾ ᱱᱩᱠᱩ ᱠᱚ ᱢᱮᱢᱮᱱ ᱠᱟᱱᱟ, ᱡᱷᱟᱲᱠᱷᱚᱸᱰ ᱨᱮ ᱚᱞᱪᱤᱠᱤ ᱵᱟᱞᱮ ᱞᱟᱹᱜᱩ ᱦᱚᱪᱚᱣᱟᱜᱼᱟ, ᱥᱟᱱᱛᱷᱟᱞ ᱯᱟᱨᱜᱟᱱᱟ ᱨᱮ ᱚᱞᱪᱤᱠᱤ ᱵᱟᱞᱮ ᱞᱟᱹᱜᱩ ᱦᱚᱪᱚᱣᱟᱜᱼᱟ᱾ ᱟᱫᱚ ᱚᱞᱪᱤᱠᱤ ᱵᱤᱨᱳᱫᱷᱤ ᱠᱚ, ᱡᱷᱟᱲᱠᱷᱚᱸᱰ ᱫᱚ ᱟᱯᱮ ᱨᱮᱱ ᱵᱟᱵᱟᱣᱟᱜ ᱫᱚ ᱵᱟᱝ ᱠᱟᱱᱟ, ᱥᱟᱱᱛᱷᱟᱞ ᱯᱟᱨᱜᱟᱱᱟ ᱫᱚ ᱟᱯᱮ ᱠᱚᱨᱮᱱ ᱵᱟᱵᱟᱣᱟᱜ ᱫᱚ ᱵᱟᱝ ᱠᱟᱱᱟ᱾ ᱥᱟᱱᱛᱷᱟᱞ ᱯᱟᱨᱜᱟᱱᱟ ᱫᱚ ᱥᱟᱱᱛᱷᱟᱞ ᱠᱚᱣᱟᱜ ᱡᱟᱭᱜᱟ ᱠᱟᱱᱟ᱾ ᱡᱟᱦᱟᱸᱭ ᱫᱚ ᱤᱝᱨᱮᱡᱽ ᱵᱤᱨᱳᱫᱷ ᱨᱮ ᱥᱤᱫᱩ ᱠᱟᱹᱱᱦᱩ ᱦᱩᱞ ᱠᱤᱱ ᱮᱦᱚᱵ ᱞᱮᱫ, ᱥᱤᱫᱩ ᱠᱟᱹᱱᱦᱩ ᱦᱩᱞ ᱠᱟᱨᱚᱱ ᱛᱮ ᱥᱟᱱᱛᱷᱟᱞ ᱯᱟᱨᱜᱟᱱᱟ ᱵᱮᱱᱟᱣ ᱟᱠᱟᱱᱟ᱾ ᱟᱨ ᱚᱱᱟ ᱥᱟᱱᱛᱷᱟᱞ ᱯᱟᱨᱜᱟᱱᱟ ᱜᱮ ᱟᱯᱮ ᱟᱨᱦᱚᱸ ᱜᱩᱞᱟᱢ ᱯᱮ ᱢᱮᱱ ᱡᱚᱝ ᱠᱟᱱᱟ᱾ ᱠᱷᱟᱭᱨ, ᱱᱚᱣᱟ ᱫᱚ ᱟᱯᱮᱭᱟᱜ ᱥᱟᱯᱱᱟ ᱵᱟᱝ ᱯᱩᱨᱟᱹᱜ ᱛᱟᱯᱮᱭᱟ, ᱛᱤᱥ ᱦᱚᱸ ᱵᱟᱝ ᱯᱩᱨᱟᱹᱜ ᱛᱟᱯᱮᱭᱟ᱾ ᱥᱟᱱᱛᱷᱟᱞ ᱯᱟᱨᱜᱟᱱᱟ ᱨᱮᱱ ᱥᱟᱸᱜᱮ ᱥᱟᱱᱛᱷᱟᱞ, ᱥᱟᱱᱛᱷᱟᱞ ᱯᱟᱨᱜᱟᱱᱟ ᱨᱮᱱ ᱚᱨᱤᱡᱤᱱᱟᱞ ᱥᱟᱱᱛᱷᱟᱞ ᱟᱯᱮ ᱠᱚ ᱥᱟᱵᱟᱠ ᱥᱤᱠᱷᱟᱹᱣ ᱯᱮ ᱞᱟᱹᱜᱤᱫ ᱫᱚ ᱵᱮᱥ ᱠᱚᱡ ᱛᱮᱠᱚ ᱵᱟᱰᱟᱭ ᱜᱮᱭᱟ᱾ ᱟᱨ ᱡᱟᱫᱟ ᱯᱮ ᱫᱚᱱᱟ, ᱚᱱᱟ ᱨᱮᱭᱟᱜ ᱟᱧᱡᱟᱢ ᱵᱚᱦᱩᱛ ᱠᱷᱟᱨᱟᱯ ᱦᱩᱭᱩᱜᱼᱟ᱾ ᱱᱚᱣᱟ ᱫᱤᱥᱟᱹ ᱫᱚᱦᱚᱭ ᱯᱮ᱾ ᱟᱯᱮ ᱫᱩᱥᱢᱟᱹᱱ ᱥᱟᱱᱛᱷᱟᱞ ᱯᱮ ᱦᱟᱹᱴᱤᱧᱮᱫ ᱠᱚᱣᱟ, ᱤᱝᱨᱮᱡᱟᱜ ᱱᱤᱛᱤ ᱯᱮ ᱟᱯᱱᱟᱣ ᱮᱫᱟ ᱱᱚᱣᱟ ᱡᱷᱟᱲᱠᱷᱚᱸᱰ ᱫᱤᱥᱚᱢ ᱨᱮ᱾ ᱥᱟᱱᱛᱷᱟᱞ ᱯᱟᱨᱜᱟᱱᱟ ᱟᱯᱮᱭᱟᱜ ᱟᱹᱫᱷᱤᱱ ᱨᱮ ᱟᱹᱜᱩᱭ ᱯᱮ ᱧᱟᱢ ᱠᱟᱱᱟ᱾ ᱵᱟᱦᱟᱱᱟ ᱠᱟᱱᱟ ᱫᱮᱣᱱᱟᱜᱽᱨᱤ ᱫᱚ᱾ ᱥᱟᱱᱟᱢ ᱫᱤᱥᱚᱢ ᱦᱚᱲ ᱠᱚ ᱵᱩᱡᱮᱫ ᱠᱟᱱ ᱜᱮᱭᱟ, ᱯᱩᱨᱟᱹ ᱵᱷᱟᱨᱚᱛ ᱫᱤᱥᱚᱢ ᱨᱮᱱ ᱥᱟᱱᱛᱷᱟᱞ ᱠᱚ ᱵᱩᱡᱮᱫ ᱠᱟᱱ ᱜᱮᱭᱟ ᱡᱮ ᱟᱯᱮᱭᱟᱜ ᱪᱮᱫ ᱭᱳᱡᱽᱱᱟ ᱢᱮᱱᱟᱜᱼᱟ᱾ ᱥᱟᱱᱛᱷᱟᱞ ᱠᱚᱫᱚ ᱛᱤᱥ ᱦᱚᱸ ᱵᱟᱯᱮ ᱦᱟᱹᱴᱤᱧ ᱫᱟᱲᱮᱭᱟᱠᱚᱣᱟ᱾ ᱟᱨ ᱡᱩᱫᱤ ᱯᱮ ᱫᱚᱱᱟ, ᱛᱚᱵᱮ ᱫᱚ ᱚᱱᱟ ᱨᱮᱭᱟᱜ ᱟᱧᱡᱟᱢ ᱵᱷᱩᱜᱽᱛᱟᱣ ᱞᱟᱹᱜᱤᱫ ᱛᱮᱭᱟᱨ ᱛᱟᱦᱮᱱ ᱯᱮ᱾ ᱥᱳᱥᱟᱞ ᱢᱤᱰᱤᱭᱟ ᱨᱮ ᱵᱷᱳᱜ ᱠᱟᱛᱮ, ᱥᱳᱥᱟᱞ ᱢᱤᱰᱤᱭᱟ ᱨᱮ ᱵᱤᱨᱳᱫᱷ ᱠᱟᱛᱮ ᱫᱚ ᱪᱮᱫ ᱦᱚᱸ ᱵᱟᱯᱮ ᱛᱷᱚᱛᱷᱚᱡ ᱫᱟᱲᱮᱭᱟᱜᱼᱟ᱾ ᱥᱟᱸᱜᱮ ᱥᱟᱱᱛᱷᱟᱞ ᱚᱞᱪᱤᱠᱤ ᱠᱚ ᱪᱟᱦᱟᱜ ᱠᱟᱱᱟ ᱟᱨ ᱚᱞᱪᱤᱠᱤ ᱡᱷᱟᱲᱠᱷᱚᱸᱰ ᱨᱮ ᱞᱟᱹᱜᱩ ᱟᱨ ᱞᱟᱹᱜᱩ ᱠᱟᱛᱮ ᱛᱟᱦᱮᱱᱟ᱾ ᱧᱮᱞ ᱧᱮᱞ ᱛᱟᱦᱮᱱ ᱯᱮ, ᱟᱨ ᱵᱟᱯ ᱵᱟᱯ ᱠᱟᱛᱮ ᱚᱞ ᱪᱤᱠᱤ ᱯᱮ ᱥᱣᱤᱠᱟᱨᱟ, ᱟᱨ ᱵᱟᱯ ᱵᱟᱯ ᱠᱟᱛᱮ ᱚᱞ ᱪᱤᱠᱤ ᱯᱮ ᱢᱟᱱᱟᱣ ᱵᱟᱛᱟᱣᱟ᱾ ᱚᱱᱟ ᱫᱤᱱ ᱨᱮᱭᱟᱜ ᱤᱱᱛᱮᱡᱟᱨ ᱯᱮ᱾ ᱟᱯᱮᱭᱟᱜ ᱨᱟᱝᱵᱟᱡᱤ, ᱡᱷᱟᱲᱠᱷᱚᱸᱰ ᱨᱮ ᱚᱞᱪᱤᱠᱤ ᱵᱟᱞᱮ ᱞᱟᱹᱜᱩ ᱦᱚᱪᱚᱣᱟᱜᱼᱟ, ᱥᱟᱱᱛᱷᱟᱞ ᱯᱟᱨᱜᱟᱱᱟ ᱨᱮ ᱚᱞᱪᱤᱠᱤ ᱵᱟᱞᱮ ᱞᱟᱹᱜᱩ ᱦᱚᱪᱚᱣᱟᱜᱼᱟ᱾ ᱟᱯᱮ ᱜᱮ ᱠᱟᱱᱟ ᱯᱮ ᱱᱚᱰᱮᱱ ᱠᱚ ᱦᱚᱲ ᱫᱚ᱾ ᱟᱨ ᱩᱱᱟᱹᱜ ᱥᱟᱸᱜᱮ ᱥᱟᱱᱛᱷᱟᱞ ᱢᱮᱱᱟᱜ ᱠᱚ, ᱩᱱᱠᱩ ᱫᱚ ᱡᱷᱟᱞ ᱠᱚ ᱵᱟᱡᱟᱣᱟ᱾ ᱟᱯᱮ ᱡᱮ ᱯᱮ ᱢᱮᱱᱟ ᱥᱮ ᱜᱮ ᱦᱩᱭᱩᱜᱼᱟ᱾ ᱚᱱᱟ ᱥᱟᱯᱱᱟ ᱨᱮᱫᱚ ᱟᱞᱚᱯᱮ ᱛᱟᱦᱮᱱᱟ, ᱛᱤᱥ ᱦᱚᱸ ᱵᱟᱯᱮ ᱥᱟᱯᱷᱚᱞ ᱫᱟᱲᱮᱭᱟᱜᱼᱟ᱾ ᱟᱯᱮᱭᱟᱜ ᱚᱠᱟ ᱯᱞᱟᱱ ᱢᱮᱱᱟᱜ ᱛᱟᱯᱮᱭᱟ, ᱚᱱᱟ ᱫᱚ ᱛᱤᱥ ᱦᱚᱸ ᱵᱟᱝ ᱯᱩᱨᱟᱹᱜ ᱛᱟᱯᱮᱭᱟ᱾ ᱟᱞᱮᱭᱟᱜ ᱚᱞᱪᱤᱠᱤ ᱞᱤᱯᱤ ᱠᱟᱱᱟ, ᱟᱞᱮᱭᱟᱜ ᱞᱤᱯᱤ ᱟᱞᱮ ᱛᱮᱞᱮ ᱡᱚᱜᱟᱣ ᱛᱟᱞᱮᱭᱟ᱾ ᱟᱨ ᱟᱞᱮᱭᱟᱜ ᱞᱤᱯᱤ ᱪᱮᱛᱟᱱ ᱨᱮ ᱩᱝᱞᱤ ᱯᱮ ᱩᱴᱷᱟᱹᱣᱟ, ᱫᱤᱥᱚᱢ ᱯᱮᱲᱟ ᱵᱤᱨ ᱥᱩᱠᱨᱤ ᱞᱮᱠᱟ ᱠᱚ ᱧᱟᱢ ᱩᱰᱩᱠ ᱯᱮᱭᱟ᱾ ᱤᱱᱛᱮᱡᱟᱨ ᱯᱮ᱾ ᱨᱟᱝᱵᱟᱡᱤ ᱨᱮᱭᱟᱜ ᱦᱚᱸ ᱢᱤᱫᱴᱮᱡ ᱥᱤᱢᱟᱹ ᱛᱟᱦᱮᱱ ᱠᱟᱱᱟ᱾ ᱟᱯᱮ ᱚᱱᱟ ᱥᱤᱢᱟᱹ ᱯᱮ ᱯᱟᱨᱚᱢ ᱴᱷᱤᱠ ᱠᱟᱜᱼᱟ᱾ ᱚᱞᱪᱤᱠᱤ ᱵᱤᱨᱳᱫᱷ ᱡᱩᱫᱤ ᱯᱮ ᱵᱟᱯᱮ ᱵᱟᱹᱜᱤᱭᱟ, ᱛᱚᱵᱮ ᱫᱚ ᱪᱮᱫ ᱚᱱᱟ ᱨᱮᱭᱟᱜ ᱟᱧᱡᱟᱢ ᱦᱩᱭᱩᱜᱼᱟ, ᱚᱱᱟ ᱫᱚ ᱟᱯᱮ ᱠᱷᱩᱫ ᱯᱮ ᱵᱟᱲᱟᱭᱟ ᱱᱟᱦᱟᱜ᱾ ᱟᱯᱮᱭᱟᱜ ᱩᱫᱽᱫᱮᱥ ᱪᱮᱫ ᱠᱟᱱᱟ, ᱱᱚᱣᱟ ᱵᱷᱟᱨᱚᱛ ᱫᱤᱥᱚᱢ ᱨᱮᱱ ᱥᱟᱱᱛᱷᱟᱞ ᱵᱚᱭᱦᱟ ᱠᱚ ᱵᱟᱰᱟᱭ ᱜᱮᱭᱟ᱾ ᱟᱯᱮ ᱥᱟᱱᱛᱷᱟᱞ ᱥᱟᱱᱛᱷᱟᱞ ᱯᱮ ᱦᱟᱹᱴᱤᱧᱮᱫ ᱠᱚᱣᱟ, ᱟᱯᱮ ᱥᱟᱱᱛᱷᱟᱞ ᱠᱚ ᱦᱟᱹᱴᱤᱧ ᱨᱮᱭᱟᱜ ᱭᱳᱡᱚᱱᱟ ᱯᱮ ᱵᱮᱱᱟᱣ ᱠᱟᱜᱼᱟ᱾ ᱥᱟᱱᱛᱷᱟᱞ ᱠᱚᱣᱟᱜ ᱡᱩᱢᱤᱫ ᱫᱟᱲᱮ ᱪᱟᱵᱟᱭ ᱨᱮᱯᱮ ᱞᱟᱜᱟᱣ ᱠᱟᱱᱟ᱾ ᱞᱮᱠᱷᱟᱜ ᱠᱟᱱᱟ ᱯᱮ ᱟᱹᱰᱤ ᱢᱟᱨᱟᱝ ᱜᱮᱭᱟᱱᱤ, ᱚᱱᱟ ᱫᱚ ᱛᱤᱥ ᱦᱚᱸ ᱵᱟᱝ ᱯᱩᱨᱟᱹᱜ ᱛᱟᱯᱮᱭᱟ᱾ ᱚᱱᱟ ᱤᱭᱟᱹᱛᱤᱧ ᱢᱮᱱᱟ, ᱵᱚᱭᱦᱟ ᱠᱚ, ᱫᱮᱵᱚᱱ ᱡᱩᱢᱤᱫᱚᱜᱼᱟ᱾ ᱡᱩᱢᱤᱫᱚᱜ ᱨᱮᱭᱟᱜ ᱚᱠᱛᱮ ᱦᱮᱡ ᱟᱠᱟᱱᱟ᱾ ᱟᱨ ᱱᱩᱠᱩ ᱥᱚᱢᱟᱡᱽ ᱨᱮᱱ ᱫᱩᱥᱢᱟᱱ ᱵᱚᱱ ᱧᱮᱞ ᱩᱨᱩᱢ ᱠᱚᱣᱟ᱾ ᱤᱱᱟᱹᱜ ᱢᱮᱱ ᱠᱟᱛᱮ ᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾